ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ ᱥᱟᱱᱟᱢ ᱠᱚᱜᱮ, ᱦᱮᱸ ᱥᱮ᱾ ᱟᱨ ᱟᱞᱮ ᱟᱹᱛᱩ ᱜᱟᱰᱟ ᱫᱷᱟᱨᱮ ᱨᱮ ᱦᱟᱸᱜ ᱰᱮᱢ ᱢᱤᱫᱴᱮᱱ ᱛᱮᱭᱟᱨ ᱫᱟᱠᱚ, ᱢᱟᱱᱮ ᱰᱮᱢ ᱵᱮᱱᱟᱜ ᱠᱟᱱᱟ᱾ ᱟᱨ ᱚᱱᱟ ᱰᱮᱢ ᱠᱚ ᱵᱮᱱᱟᱣ ᱫᱟ ᱦᱟᱸᱜ, ᱟᱨ ᱪᱮᱫ ᱪᱮᱫ ᱢᱮᱥᱤᱱ ᱠᱚ ᱟᱹᱜᱩ ᱠᱟᱜᱼᱟ ᱥᱮ ᱪᱮᱫ ᱪᱮᱫᱠᱟ ᱵᱷᱟᱵᱽ ᱛᱮᱠᱚ ᱛᱮᱭᱟᱨ ᱫᱟ, ᱚᱱᱟ ᱠᱚᱵᱚᱱ ᱧᱮᱞᱟ, ᱦᱮᱸ ᱥᱮ᱾ ᱟᱨ ᱚᱸᱰᱮ ᱢᱟ ᱞᱟᱦᱟᱛᱮ ᱟᱹᱰᱤ ᱰᱩᱝᱨᱤ ᱞᱮᱠᱟ ᱛᱟᱦᱮᱸ ᱠᱟᱱᱟ, ᱦᱮᱸ ᱥᱮ, ᱟᱨ ᱟᱹᱰᱤ ᱞᱟᱴᱟ ᱛᱟᱦᱮᱸ ᱠᱟᱱᱟ, ᱦᱮᱸ ᱥᱮ᱾ ᱟᱨ ᱪᱮᱫᱠᱟ ᱠᱚ ᱯᱚᱨᱤᱥᱠᱟᱨ ᱠᱟᱫᱟ ᱥᱮ ᱛᱤᱱᱟᱹᱜ ᱫᱷᱟᱹᱵᱤᱡ ᱠᱚ ᱪᱮᱫ ᱠᱚ ᱪᱤᱠᱟᱹ ᱠᱟᱫᱟ, ᱚᱱᱟ ᱠᱚᱵᱚᱱ ᱧᱮᱞᱟ, ᱦᱮᱸ ᱥᱮ᱾ ᱟᱨ ᱪᱚᱞᱚ ᱛᱟᱦᱚᱞᱮ ᱢᱟᱲᱟᱝ ᱥᱮᱫ ᱜᱮᱵᱚᱱ ᱧᱮᱞ ᱞᱮᱜᱮ ᱦᱟᱸᱜ, ᱥᱮᱨᱚᱠᱚᱢ ᱦᱟᱸᱜ ᱵᱞᱚᱜ ᱦᱩᱭᱩᱜ ᱠᱟᱱᱟ ᱦᱟᱸᱜ, ᱧᱮᱞ ᱛᱟᱵᱚᱱ ᱯᱮ ᱦᱟᱸᱜ ᱞᱟᱥᱴ ᱯᱚᱨᱡᱚᱱᱛᱚ, ᱦᱮᱸ ᱥᱮ, ᱥᱟᱱᱟᱢ ᱠᱚᱜᱮ, ᱦᱮᱸ᱾ ᱪᱚᱞᱚ ᱵᱚᱱ ᱪᱟᱞᱟᱣ ᱞᱮᱱ ᱜᱮ᱾ ᱟᱨ ᱜᱟᱛᱮ ᱠᱚ, ᱱᱤᱛᱚᱜ ᱵᱚᱱ ᱥᱮᱴᱮᱨ ᱜᱚᱫ ᱠᱟᱫᱟ ᱡᱟᱦᱟᱸ ᱨᱤᱧ ᱞᱟᱹᱭᱮᱫ ᱛᱟᱦᱮᱱᱟ ᱰᱮᱢ ᱵᱮᱱᱟᱣ, ᱟᱨ ᱦᱚᱸᱜᱼᱚᱭ ᱱᱚᱰᱮ ᱠᱚ ᱰᱮᱢ ᱠᱚ ᱵᱮᱱᱟᱣ ᱮᱫᱟ᱾ ᱟᱨ ᱦᱚᱸᱜᱼᱚ ᱱᱟ ᱜᱟᱰᱟ ᱥᱩᱨ ᱨᱮ ᱰᱷᱤᱯᱤ, ᱮᱛᱚ ᱰᱷᱤᱯᱤ ᱛᱟᱦᱮᱸ ᱠᱟᱱᱟ ᱵᱟᱝ, ᱰᱩᱝᱨᱤ ᱞᱮᱠᱟ ᱰᱷᱤᱯᱤ ᱛᱟᱦᱮᱸ ᱠᱟᱱᱟ, ᱦᱮᱸ ᱥᱮ᱾ ᱟᱨ ᱢᱟᱲᱟᱝ ᱛᱮᱫᱚ ᱱᱚᱣᱟ ᱠᱚᱨᱮ ᱫᱟᱬᱟ ᱵᱟᱲᱟ ᱦᱩᱭ ᱠᱟᱱᱟ, ᱠᱤᱱᱛᱩ ᱟᱹᱰᱤ ᱞᱟᱴᱟ ᱛᱟᱦᱮᱸ ᱠᱟᱱᱟ᱾ ᱟᱨ ᱱᱤᱛᱚᱜ ᱜᱟᱹᱰᱤ ᱛᱮᱠᱚ ᱥᱟᱯᱷᱟ ᱟᱠᱟᱫ ᱛᱮ ᱛᱤᱱᱟᱹᱜ ᱯᱚᱨᱤᱥᱠᱟᱨ ᱧᱮᱞᱚᱜ ᱠᱟᱱᱟ, ᱟᱹᱰᱤ ᱯᱚᱨᱤᱥᱠᱟᱨ, ᱢᱟᱱᱮ ᱥᱮᱨᱚᱠᱚᱢ ᱮᱨᱤᱭᱟ ᱧᱮᱞᱚᱜ ᱠᱟᱱᱟ ᱡᱮ ᱰᱨᱳᱱ ᱯᱷᱩᱴᱮᱡᱽ ᱵᱚᱱ ᱦᱟᱛᱟᱣ ᱞᱮᱠᱷᱟᱱ ᱟᱹᱰᱤ ᱪᱚᱨᱚᱠ ᱧᱮᱞ ᱠᱚᱜᱼᱟ, ᱠᱤᱱᱛᱩ ᱵᱟᱹᱱᱩᱜ ᱛᱟᱵᱚᱱᱟ, ᱦᱮᱸ ᱥᱮ᱾ ᱱᱤᱛᱚᱜ ᱱᱚᱜᱼᱚᱭ ᱤᱧ ᱫᱮᱠᱷᱟᱣ ᱟᱯᱮ ᱠᱟᱱᱟ ᱡᱟᱦᱟᱸ ᱢᱳᱵᱟᱭᱤᱞ ᱛᱮᱜᱮ ᱦᱟᱸᱜ᱾ ᱟᱨ ᱱᱚᱜᱼᱚᱭ ᱱᱤᱛᱚᱜ ᱯᱩᱨᱟᱹ ᱠᱟᱹᱢᱤ ᱥᱴᱟᱨᱴ ᱟᱠᱟᱱᱟ ᱟᱨ ᱞᱟᱜᱟᱛᱟᱨ ᱠᱚ ᱠᱟᱹᱢᱤ ᱠᱟᱱᱟ, ᱦᱮᱸ ᱥᱮ᱾ ᱟᱨ ᱛᱤᱱᱟᱹᱜ ᱞᱚᱜᱚᱱ ᱠᱚ ᱯᱩᱨᱟᱹᱣ ᱮᱫᱟ ᱟᱨ ᱯᱩᱨᱟᱹᱣ ᱠᱟᱛᱮ ᱪᱮᱫ ᱞᱮᱠᱟ ᱧᱮᱞᱚᱜ ᱠᱟᱱᱟ ᱰᱮᱢ ᱴᱟᱜ, ᱛᱤᱱᱟᱹᱜ ᱪᱚᱨᱚᱠ, ᱚᱱᱟ ᱵᱚᱱ ᱧᱮᱞ ᱜᱮᱭᱟ᱾ ᱟᱨ ᱱᱤᱛᱚᱜ ᱡᱟᱦᱟᱸ ᱵᱚᱱ ᱧᱮᱞ ᱠᱟᱫᱟ, ᱱᱤᱛᱚᱜ ᱠᱷᱚᱱ ᱛᱤᱱᱟᱹᱜ ᱯᱚᱨᱤᱵᱚᱨᱛᱚᱱ ᱧᱮᱞᱚᱜ ᱠᱟᱱᱟ ᱥᱮ ᱛᱤᱱᱟᱹᱜ ᱪᱚᱨᱚᱠ ᱥᱮ ᱪᱮᱫ ᱞᱮᱠᱟ ᱧᱮᱞᱚᱜ ᱠᱟᱱᱟ, ᱚᱱᱟ ᱵᱚᱱ ᱧᱮᱞ ᱜᱮᱭᱟ, ᱦᱮᱸ ᱥᱮ᱾ ᱟᱨ ᱱᱚᱣᱟ ᱟᱵᱚᱱᱟᱜ ᱪᱮᱱᱮᱞ ᱨᱮ ᱡᱩᱯᱲᱟᱹᱣ ᱛᱟᱦᱮᱱ ᱛᱟᱵᱚᱱ ᱯᱮ ᱟᱨ ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ᱾